ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱞᱚᱜ ᱵᱷᱤᱰᱤᱭᱳ ᱛᱮ ᱟᱯᱮ ᱠᱚ ᱡᱚᱛᱚᱧ ᱥᱟᱹᱜᱩᱱ ᱫᱟᱨᱟᱢᱮᱫ ᱯᱮᱭᱟ᱾ ᱪᱮᱫ ᱞᱮᱠᱟ ᱢᱮᱱᱟᱜ ᱯᱮᱭᱟ ᱛᱟᱵᱚᱱ? ᱟᱥᱟᱭ ᱤᱧ ᱡᱚᱛᱚ ᱦᱚᱲ ᱱᱟᱯᱟᱭ ᱨᱮᱜᱮ ᱢᱮᱱᱟᱜ ᱵᱚᱱᱟ᱾ ᱛᱚ ᱱᱚᱝᱠᱟ ᱜᱮ ᱱᱟᱯᱟᱭ ᱨᱮᱜᱮ ᱵᱚᱱ ᱛᱟᱦᱮᱸ ᱠᱚᱜ ᱢᱟ᱾ ᱟᱨ ᱱᱤᱛᱚᱝ ᱫᱚ ᱱᱚᱜᱼᱚᱭ ᱦᱮᱡ ᱟᱠᱟᱱᱟᱹᱧ ᱢᱚᱨᱱᱤᱝ ᱳᱣᱟᱠ᱾ ᱛᱚ ᱛᱮᱦᱮᱧᱟᱜ ᱵᱞᱚᱜ ᱵᱷᱤᱰᱤᱭᱳ ᱫᱚ ᱱᱟᱦᱟᱜ ᱛᱟᱵᱚᱱ ᱱᱚᱰᱮ ᱠᱷᱚᱱᱟᱜ ᱜᱤᱧ ᱮᱛᱚᱦᱚᱵᱮᱜᱼᱟ᱾ ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ ᱟᱨ ᱢᱟᱲᱟᱝ ᱥᱮᱱ ᱧᱮᱞ ᱦᱚᱪᱚ ᱵᱚᱱᱟᱹᱧ ᱛᱮᱦᱮᱧᱟᱜ ᱵᱞᱚᱜ ᱵᱷᱤᱰᱤᱭᱳ ᱨᱮ ᱪᱮᱫ ᱠᱚ ᱪᱮᱠᱟ ᱦᱩᱭᱩᱜ ᱠᱟᱱᱟ᱾ ᱟᱨ ᱱᱤᱛᱚᱝ ᱢᱟ ᱱᱚᱜᱼᱚᱭ ᱱᱚᱛᱮ ᱱᱚᱜᱼᱚᱭ ᱧᱮᱞ ᱫᱟᱲᱮᱭᱟᱜ ᱠᱟᱱ ᱜᱮᱭᱟ ᱵᱚᱱ ᱛᱤᱱᱟᱹᱜ ᱥᱟᱱ ᱥᱩᱱ ᱵᱩᱡᱷᱟᱹᱜ ᱠᱟᱱᱟ᱾ ᱟᱹᱰᱤ ᱡᱤᱞᱤᱧ ᱦᱚᱨ ᱦᱟᱱᱛᱮ ᱪᱤᱞᱤ ᱦᱚᱸ ᱵᱟᱠᱚ ᱧᱮᱞᱚᱜ ᱠᱟᱱᱟ᱾ ᱟᱫᱚ ᱱᱚᱝᱠᱟᱛᱮ ᱟᱨ ᱯᱩᱨᱟᱹ ᱜᱟᱡᱟᱲ ᱜᱮᱭᱟ, ᱜᱟᱡᱟᱲ ᱦᱚᱸ᱾ ᱱᱚᱜᱼᱚ ᱱᱚᱣᱟ ᱠᱚᱨᱮ ᱠᱩᱫ ᱫᱟᱨᱮ ᱠᱚ ᱫᱟᱨᱮ ᱯᱮᱨᱮᱡ ᱟᱠᱟᱱᱟ᱾ ᱟᱨ ᱪᱮᱫ ᱫᱟᱨᱮ ᱠᱚᱪᱚᱝ ᱮᱢᱟᱱ ᱛᱮᱭᱟᱜ ᱢᱮᱱᱟᱜᱼᱟ ᱟᱹᱰᱤ ᱜᱟᱱ, ᱛᱚ ᱯᱩᱨᱟᱹ ᱜᱟᱡᱟᱲ ᱜᱮᱭᱟ᱾ ᱟᱨ ᱛᱩᱭᱩ ᱠᱚᱠᱚ ᱧᱟᱢᱚᱜᱼᱟ ᱱᱚᱰᱮ ᱱᱚᱣᱟ ᱵᱷᱤᱛᱤᱨ ᱨᱮᱦᱚᱸ, ᱚᱠᱟ ᱥᱮᱱ ᱛᱮᱠᱚ ᱯᱟᱨᱚᱢᱚᱜᱼᱟ, ᱚᱱᱟ ᱞᱟᱹᱴᱩ ᱞᱟᱹᱴᱩ ᱰᱨᱮᱱ ᱢᱮᱱᱟᱜᱼᱟ ᱥᱮ, ᱚᱱᱠᱟ ᱛᱮᱠᱚ ᱯᱟᱨᱚᱢᱚᱜᱼᱟ᱾ ᱢᱤᱢᱤᱫᱴᱟᱝ ᱫᱚᱠᱚ ᱧᱟᱢᱚᱜ ᱟᱠᱚ᱾ ᱩᱱᱤ ᱛᱟᱨᱟᱝ ᱢᱟᱱᱮ ᱦᱟᱱᱛᱮ ᱫᱟᱹᱲᱮᱫ, ᱚᱱᱮ ᱚᱱᱛᱮ ᱨᱮ ᱢᱮᱱᱟᱭᱟ, ᱦᱤᱡᱩᱜ ᱠᱟᱱᱟᱭ᱾ ᱧᱮᱞ ᱦᱚᱪᱚ ᱵᱤᱱ᱾ ᱩᱱᱤ ᱥᱮᱛᱟ ᱞᱮᱠᱟ ᱦᱟᱹᱱᱤ ᱫᱟᱹᱲ ᱠᱮᱜᱼᱟᱭ ᱵᱚᱨᱚ ᱜᱮ ᱠᱟᱛᱮ᱾ ᱟᱨ ᱛᱚ ᱱᱚᱝᱠᱟᱛᱮ ᱱᱟᱦᱟᱜ ᱤᱧ ᱫᱟᱹᱲ ᱠᱮᱜᱼᱟᱭ ᱦᱟᱱᱛᱮ᱾ ᱱᱚᱜᱼᱚᱭ ᱱᱚᱛᱮ ᱨᱮ ᱱᱚᱜᱼᱚᱭ ᱵᱚᱱ ᱧᱮᱞ ᱫᱟᱲᱮᱭᱟᱜ ᱠᱟᱱ ᱜᱮᱭᱟ, ᱱᱚᱣᱟ ᱫᱚ ᱜᱮᱥ ᱴᱟᱝᱠᱤ ᱜᱚᱫᱟᱢ ᱠᱟᱱᱟ᱾ ᱱᱚᱜᱼᱚᱭ ᱛᱟᱨᱟᱝ᱾ ᱟᱨ ᱱᱚᱛᱮ ᱟᱹᱰᱤ ᱥᱟᱺᱜᱤᱧ ᱨᱮᱠᱚ ᱫᱚᱦᱚ ᱟᱠᱟᱫᱼᱟ ᱜᱚᱫᱟᱢ ᱛᱮᱫ ᱫᱚ᱾ ᱜᱮᱥ ᱠᱟᱛᱷᱟ ᱵᱚᱛᱚᱨᱚᱜ ᱜᱮᱭᱟᱢ ᱡᱚᱛᱚ ᱜᱮ᱾ ᱟᱨ ᱚᱱᱟ ᱢᱟᱨᱠᱮᱴ ᱛᱮᱫ ᱫᱚ ᱱᱟᱦᱟᱜ ᱛᱟᱭ ᱡᱟᱦᱟᱸ ᱱᱟᱦᱟᱜ ᱠᱚ ᱫᱚᱦᱚ ᱫᱚ ᱱᱚᱰᱮ ᱠᱚ ᱫᱚᱦᱚ ᱟᱠᱟᱫᱼᱟ, ᱛᱚ ᱚᱱᱟ ᱱᱟᱦᱟᱜ ᱡᱟᱦᱟᱸ ᱠᱷᱚᱱᱟᱜ ᱠᱚ ᱤᱫᱤᱭᱟᱠᱚ, ᱱᱚᱰᱮ ᱫᱚ ᱟᱹᱰᱤ ᱜᱟᱱ ᱠᱚ ᱫᱚᱦᱚ ᱟᱠᱟᱫᱼᱟ᱾ ᱟᱨ ᱢᱟᱨᱠᱮᱴ ᱨᱮᱦᱚᱸ ᱚᱸᱰᱮ ᱫᱚᱠᱟᱱ ᱠᱚ ᱠᱷᱩᱞᱟᱹᱣ ᱟᱠᱟᱫᱼᱟ᱾ ᱛᱚ ᱤᱭᱟᱹ ᱡᱚᱦᱚᱜ ᱫᱚ ᱟᱨ ᱰᱷᱮᱨ ᱱᱚᱰᱮ ᱠᱷᱚᱱᱟᱜ ᱠᱚ ᱤᱫᱤᱭᱟᱠᱚ ᱟᱨ ᱦᱟᱸᱰᱮ ᱦᱚᱸᱠᱚ ᱫᱚᱦᱚ ᱧᱚᱜ ᱠᱟᱜᱼᱟ᱾ ᱚᱸᱰᱮ ᱩᱱᱟᱹᱜ ᱰᱷᱮᱨᱮᱢ ᱫᱚᱦᱚᱭ ᱠᱷᱟᱱ ᱯᱟᱪᱮᱱ ᱜᱮᱥ ᱠᱟᱛᱷᱟ ᱪᱮᱫ ᱠᱚ ᱞᱤᱠ ᱮᱢᱟᱱᱚᱜᱼᱟ ᱵᱟᱠᱷᱟᱱ, ᱚᱱᱟ ᱤᱫᱤᱛᱮ ᱱᱚᱛᱮ ᱨᱮᱠᱚ ᱫᱚᱦᱚ ᱟᱠᱟᱫᱼᱟ᱾ ᱛᱮᱦᱮᱧᱟᱜ ᱱᱟᱥᱛᱟ ᱫᱚ ᱛᱟᱵᱚᱱ ᱱᱚᱛᱮ ᱨᱮ ᱱᱚᱜᱼᱚᱭ ᱤᱧ ᱨᱮᱰᱤ ᱴᱷᱤᱠ ᱟᱠᱟᱫᱼᱟ᱾ ᱪᱷᱳᱞᱟ ᱟᱨ ᱢᱩᱜᱚ᱾ ᱟᱨ ᱱᱚᱛᱮ ᱨᱮ ᱱᱚᱜᱼᱚᱭ ᱤᱧ ᱜᱮᱫ ᱴᱷᱤᱠ ᱟᱠᱟᱫᱼᱟ᱾ ᱱᱚᱣᱟ ᱫᱚ ᱠᱟᱠᱩᱰᱤ, ᱜᱟᱡᱚᱨ, ᱯᱮᱸᱭᱟᱡᱽ, ᱵᱤᱞᱟᱹᱛᱤ ᱟᱨ ᱱᱚᱜᱼᱚᱭ ᱡᱟᱦᱟᱸ ᱯᱩᱸᱰ ᱜᱮ ᱧᱮᱞᱚᱜ ᱠᱟᱱᱟ, ᱱᱚᱣᱟ ᱫᱚ ᱱᱚᱰᱤᱭᱟᱹ ᱠᱟᱱᱟ᱾ ᱛᱚ ᱱᱚᱛᱮ ᱨᱮ ᱱᱚᱣᱟ ᱱᱟᱦᱟᱜ ᱟᱹᱣᱨᱤᱧ ᱯᱷᱮᱴᱟᱣᱟ᱾ ᱟᱨ ᱱᱚᱜᱼᱚᱭ ᱱᱚᱣᱟ ᱢᱚᱥᱞᱟ ᱠᱚᱧ ᱞᱟᱜᱟᱣ ᱧᱚᱜᱟᱜ ᱠᱟᱱᱟ ᱦᱟᱸᱜ᱾ ᱱᱚᱜᱼᱚᱭ ᱛᱟᱨᱟ ᱱᱚᱣᱟᱧ ᱞᱟᱜᱟᱣ ᱧᱚᱜᱟᱜᱼᱟ ᱱᱟᱦᱟᱜ᱾ ᱩᱱᱠᱤᱱ ᱵᱟᱨᱭᱟ᱾ ᱜᱮᱛᱟᱨᱟᱝ᱾ ᱟᱨ ᱱᱚᱛᱮ ᱨᱮ ᱱᱚᱜᱼᱚᱭ ᱥᱮᱣᱤᱧ ᱜᱮᱫ ᱟᱠᱟᱜᱼᱟ, ᱜᱮᱫ ᱴᱷᱤᱠ ᱟᱠᱟᱜᱼᱟᱹᱧ ᱱᱚᱣᱟ ᱠᱚ᱾ ᱟᱨ ᱱᱚᱛᱮ ᱨᱮᱫᱚ ᱱᱚᱜᱼᱚᱭ ᱱᱚᱣᱟᱧ ᱫᱚᱦᱚ ᱟᱠᱟᱜᱼᱟ, ᱠᱟᱡᱩ ᱠᱤᱥᱢᱤᱥ᱾ ᱛᱚ ᱱᱚᱣᱟ ᱦᱟᱸᱜ ᱛᱮᱦᱮᱧ ᱫᱚ ᱠᱷᱤᱨᱤᱧ ᱵᱮᱱᱟᱣ ᱧᱚᱜ ᱞᱟᱹᱜᱤᱫ ᱱᱚᱜ, ᱛᱚ ᱟᱹᱣᱨᱤᱧ ᱵᱮᱱᱟᱣ ᱮᱦᱚᱵᱟ ᱱᱟᱦᱟᱜ᱾ ᱟᱨ ᱱᱚᱣᱟ ᱠᱚ ᱢᱟᱲᱟᱝ ᱤᱧ ᱨᱮᱰᱤ ᱴᱷᱤᱠ ᱠᱮᱜᱼᱟ, ᱟᱨ ᱱᱚᱜᱼᱚᱭ ᱱᱚᱛᱮ ᱨᱤᱧ ᱠᱩᱠᱟᱨ ᱴᱷᱤᱠ ᱟᱠᱟᱜᱼᱟ᱾ ᱛᱚ ᱱᱤᱛᱚᱝ ᱫᱚᱧ ᱵᱮᱱᱟᱣᱟ ᱱᱟᱦᱟᱜ᱾ ᱵᱮᱱᱟᱣ ᱦᱩᱭ ᱠᱟᱛᱮ ᱧᱮᱞ ᱦᱚᱪᱚ ᱵᱚᱱᱟᱹᱧ ᱱᱟᱦᱟᱜ ᱪᱮᱫ ᱞᱮᱠᱟᱧ ᱵᱮᱱᱟᱣᱮᱜᱼᱟ᱾ ᱛᱚ ᱧᱮᱞ ᱦᱚᱪᱚ ᱵᱚᱱᱟᱹᱧ᱾ ᱱᱤᱛᱚᱝ ᱫᱚ ᱱᱚᱜᱼᱚᱭ ᱠᱷᱤᱨᱤ ᱵᱮᱱᱟᱣ ᱡᱮᱠᱷᱟ ᱡᱚᱛᱚᱧ ᱨᱮᱰᱤ ᱴᱷᱤᱠ ᱠᱮᱜᱼᱟ᱾ ᱱᱚᱛᱮ ᱨᱮ ᱠᱟᱡᱩ ᱠᱤᱥᱢᱤᱥ ᱠᱚᱦᱚᱸ ᱜᱷᱤᱭᱚ ᱨᱤᱧ ᱵᱷᱟᱡᱟ ᱧᱚᱜ ᱠᱮᱜᱼᱟ ᱱᱚᱜᱼᱚᱭ ᱛᱟᱨᱟᱝ᱾ ᱛᱚ ᱱᱤᱛᱚᱝ ᱮᱦᱚᱵ ᱞᱟᱹᱜᱤᱫᱚᱜ ᱤᱧ᱾ ᱜᱩᱡᱽᱨᱟᱛᱤ ᱢᱟᱲᱟᱝ ᱮᱢ ᱧᱚᱜᱮᱜ ᱟᱹᱧ᱾ ᱛᱮᱡᱽ ᱯᱟᱛᱨᱚ᱾ ᱱᱤᱛᱚᱜ ᱱᱚᱣᱟ ᱦᱮᱰᱮᱡ ᱧᱚᱜᱚᱜᱼᱟ ᱟᱨ ᱪᱤᱱᱤ ᱫᱚ ᱱᱟᱦᱟᱜ ᱚᱱᱠᱟ ᱫᱚ ᱵᱟᱵᱚᱱ ᱞᱟᱜᱟᱣᱟ᱾ ᱱᱚᱜᱼᱚᱭ ᱱᱚᱣᱟ ᱦᱮᱲᱮᱢ ᱜᱮᱭᱟ ᱯᱩᱨᱟᱹ᱾ ᱱᱤᱭᱟᱹ ᱠᱷᱟᱱ ᱜᱮ ᱴᱷᱤᱠᱚᱜᱼᱟ ᱱᱟᱦᱟᱜ᱾ ᱯᱩᱨᱟᱹ ᱦᱮᱰᱮᱡ ᱮᱱᱟ ᱱᱤᱛᱚᱝ ᱫᱚ᱾ ᱱᱤᱛᱚᱝ ᱫᱚ ᱱᱚᱣᱟᱧ ᱮᱢ ᱞᱟᱹᱜᱤᱫᱚᱜ, ᱠᱟᱡᱩ ᱠᱤᱥᱢᱤᱥ᱾ ᱯᱩᱨᱟᱹ ᱦᱮᱰᱮᱡ ᱤᱥᱤᱱ ᱮᱱᱟ᱾ ᱱᱤᱛᱚᱝ ᱫᱚ ᱱᱚᱣᱟ ᱪᱟᱣᱞᱮ ᱵᱚᱱ ᱮᱢᱟ᱾ ᱟᱫᱷᱟᱱ ᱫᱚ ᱱᱚᱰᱮ ᱜᱮᱵᱚᱱ ᱮᱢᱟ, ᱦᱮᱰᱮᱡ ᱤᱥᱤᱱᱚᱜᱼᱟ᱾ ᱛᱚ ᱤᱧ ᱫᱚᱧ ᱠᱩᱠᱟᱨ ᱴᱷᱤᱠ ᱟᱠᱟᱫᱼᱟ ᱢᱟᱲᱟᱝ ᱨᱮ᱾ ᱤᱥᱤᱱ ᱴᱷᱤᱠ ᱠᱟᱛᱮ ᱱᱚᱰᱮ ᱫᱩᱞᱟᱜ ᱢᱮ᱾ ᱜᱚᱴᱟ ᱜᱚᱴᱟᱭᱮᱱ ᱛᱮ᱾ ᱤᱥᱤᱱ ᱮᱱᱟ ᱱᱚᱜᱼᱚᱭ᱾ ᱵᱚᱲᱚ ᱫᱷᱟᱨᱟ ᱜᱤᱧ ᱵᱮᱱᱟᱣ ᱠᱟᱜᱼᱟ, ᱟᱵᱚ ᱜᱮ ᱱᱟᱦᱟᱜ ᱵᱚᱱ ᱡᱚᱢ ᱫᱚ᱾ ᱛᱤᱱᱟᱹᱜ ᱫᱟᱜ ᱫᱟᱜ ᱮᱢ ᱵᱮᱱᱟᱣᱟ᱾ ᱱᱚᱛᱮ ᱨᱮ ᱱᱚᱜᱼᱚᱭ ᱩᱛᱩ ᱪᱚᱸᱫᱟ ᱠᱚᱧ ᱮᱦᱚᱵ ᱟᱠᱟᱜᱼᱟ᱾ ᱟᱨ ᱛᱮᱦᱮᱧ ᱫᱚ ᱩᱛᱩᱭᱮᱫᱼᱟ ᱵᱚᱱ ᱠᱚᱸᱰᱷᱟ, ᱟᱹᱞᱩ, ᱜᱟᱡᱚᱨ᱾ ᱱᱚᱛᱮ ᱨᱮ ᱢᱚᱥᱞᱟᱧ ᱠᱚᱥᱟ ᱞᱮᱫ ᱛᱟᱦᱮᱱᱚᱜ, ᱠᱚᱥᱟ ᱦᱩᱭᱮᱱᱟ ᱱᱤᱛᱚᱝ ᱫᱚ᱾ ᱮᱢ ᱩᱛᱟᱹᱨ ᱠᱟᱜᱼᱟ ᱵᱚᱱ᱾ ᱛᱮᱦᱮᱧ ᱫᱚ ᱢᱟᱪᱷᱚ ᱜᱷᱟᱱᱴᱚ ᱵᱮᱱᱟᱣ ᱦᱩᱭᱩᱜ ᱠᱟᱱᱟ᱾ ᱦᱟᱹᱠᱩ ᱵᱚᱦᱚᱜ ᱟᱨ ᱱᱚᱣᱟ ᱯᱚᱱᱤᱯᱚᱨᱤᱵᱟ ᱠᱚ᱾ ᱛᱚᱵᱮ ᱦᱟᱹᱠᱩ ᱵᱚᱦᱚᱜ ᱵᱟᱨᱭᱟ ᱥᱟᱨᱮᱡ ᱟᱠᱟᱱ ᱠᱤᱱ, ᱟᱫᱚ ᱱᱩᱠᱤᱱ ᱜᱮ ᱱᱟᱦᱟᱜ ᱠᱮᱪᱟᱜ ᱧᱚᱜ ᱠᱟᱛᱮ, ᱪᱷᱟᱪᱟᱣ ᱧᱚᱜ ᱠᱟᱛᱮ ᱱᱚᱰᱮ ᱱᱟᱦᱟᱜ ᱤᱧ ᱞᱟᱜᱟᱣ ᱠᱤᱱᱟ ᱢᱮᱥᱟ ᱠᱟᱛᱮ᱾ ᱟᱨ ᱛᱮᱦᱮᱧᱟᱜ ᱫᱚ ᱱᱟᱦᱟᱜ ᱱᱤᱭᱟᱹ ᱜᱮ ᱢᱤᱫᱴᱤᱡ ᱜᱮᱭᱟ ᱛᱟᱵᱚᱱ ᱟᱭᱴᱮᱢ ᱫᱚ᱾ ᱱᱤᱛᱚᱝ ᱫᱚ ᱱᱚᱜᱼᱚᱭ ᱯᱩᱨᱟᱹ ᱠᱚᱥᱟᱣᱮᱱᱟ᱾ ᱦᱟᱹᱠᱩ ᱵᱚᱦᱚᱜ ᱱᱚᱰᱮ ᱮᱢ ᱠᱚᱣᱟᱹᱧ᱾ ᱜᱮᱡᱮᱨ ᱴᱷᱤᱠ ᱟᱠᱟᱫ ᱠᱚᱣᱟᱹᱧ᱾ ᱛᱚ, ᱱᱚᱝᱠᱟ ᱥᱟᱨᱮᱡ ᱠᱚ ᱠᱷᱟᱱ ᱵᱚᱦᱚᱜ ᱠᱚ ᱱᱚᱝᱠᱟ ᱩᱛᱩ ᱛᱤᱱᱟᱹᱜ ᱵᱮᱥ ᱵᱩᱡᱷᱟᱹᱜᱼᱟ᱾ ᱛᱚ, ᱵᱤᱰᱟᱹᱣ ᱯᱮ ᱛᱟᱵᱚᱱ, ᱟᱹᱰᱤ ᱱᱟᱯᱟᱭ ᱵᱩᱡᱷᱟᱹᱜᱼᱟ᱾ ᱮᱠᱷᱮᱱ ᱵᱚᱦᱚᱜ ᱢᱟ ᱱᱚᱝᱠᱟ ᱵᱟᱢ ᱡᱚᱢ ᱫᱟᱲᱮᱭᱟᱜᱼᱟ, ᱟᱨ ᱰᱷᱮᱨ ᱡᱤᱞ ᱦᱟᱹᱠᱩᱢ ᱟᱹᱜᱩ ᱠᱟᱠᱚ ᱠᱷᱟᱱ ᱵᱚᱦᱚᱜ ᱛᱮᱫ ᱢᱟ ᱵᱟᱭ ᱡᱚᱢ ᱥᱟᱱᱟᱢᱟ᱾ ᱛᱚ, ᱱᱚᱝᱠᱟ ᱥᱟᱨᱮᱡ ᱠᱚᱜ ᱠᱷᱟᱱ ᱚᱱᱟ ᱯᱚᱱᱤᱯᱚᱨᱤᱵᱟ ᱥᱟᱞᱟᱜ ᱢᱮᱥᱟᱭ ᱢᱮ, ᱱᱚᱝᱠᱟ ᱵᱮᱥ ᱵᱩᱡᱷᱟᱹᱜᱼᱟ᱾ ᱱᱚᱛᱮ ᱨᱮ ᱫᱟᱜ ᱤᱧ ᱞᱚᱞᱚ ᱴᱷᱤᱠ ᱟᱠᱟᱫᱼᱟ ᱱᱟᱥᱮᱱᱟᱜ᱾ ᱟᱨ ᱱᱚᱰᱮ ᱯᱩᱨᱟᱹ ᱫᱟᱜ ᱱᱟᱦᱟᱜ ᱞᱟᱜᱟᱣ ᱟᱹᱧ᱾ ᱟᱹᱰᱤ ᱥᱤᱵᱤᱞ ᱜᱮ ᱧᱮᱞ ᱜᱚᱫ ᱮᱱᱟ᱾ ᱢᱟᱪᱷᱚ ᱜᱷᱟᱱᱴᱚ ᱛᱟᱵᱚᱱ ᱱᱚᱜᱼᱚᱭ ᱯᱩᱨᱟᱹ ᱤᱥᱤᱱ ᱨᱮᱰᱤᱭᱮᱱᱟ᱾ ᱛᱤᱱᱟᱹᱜ ᱴᱮᱥᱴᱤ ᱧᱮᱞᱚᱜ ᱠᱟᱱᱟ᱾ ᱜᱷᱟᱱᱴᱚ ᱫᱚ ᱜᱷᱟᱱᱴᱚ ᱞᱮᱠᱟ ᱛᱟᱦᱮᱱ ᱫᱚᱨᱠᱟᱨ, ᱟᱹᱰᱤ ᱨᱟᱥᱮ ᱦᱚᱸ ᱵᱟᱝᱟ᱾ ᱚᱱᱟ ᱛᱮᱜᱮ ᱱᱮᱜᱼᱮ ᱱᱤᱱᱟᱹᱜ ᱤᱧ ᱨᱟᱥᱮ ᱟᱠᱟᱫᱼᱟ ᱛᱟᱵᱚᱱ᱾ ᱟᱨ ᱛᱮᱦᱮᱧᱟᱜ ᱟᱭᱴᱮᱢ ᱱᱟᱦᱟᱜ ᱱᱚᱣᱟ ᱥᱩᱢᱩᱝ ᱜᱮᱭᱟ, ᱰᱟᱹᱞᱤ ᱠᱚᱫᱚ ᱵᱟᱹᱧ ᱩᱛᱩ ᱟᱠᱟᱫᱼᱟ᱾ ᱛᱚ ᱱᱚᱣᱟ ᱥᱩᱢᱩᱝ ᱜᱮ᱾ ᱱᱤᱛᱚᱝ ᱫᱚ ᱨᱟᱲᱮᱡ ᱚᱪᱚᱜ ᱟᱵᱚᱱ ᱱᱟᱥᱮᱱᱟᱜ ᱟᱨ ᱡᱚᱢᱟᱵᱚᱱ᱾ ᱛᱚ ᱛᱮᱦᱮᱧᱟᱜ ᱵᱞᱚᱜ ᱵᱷᱤᱰᱤᱭᱳ ᱫᱚ ᱱᱟᱦᱟᱜ ᱛᱟᱵᱚᱱ ᱱᱚᱜᱼᱚ ᱱᱚᱝᱠᱟ ᱜᱮ ᱛᱟᱦᱮᱸ ᱠᱟᱱᱟ᱾ ᱟᱨ ᱪᱮᱫ ᱞᱮᱠᱟ ᱯᱮ ᱵᱩᱡᱷᱟᱹᱣ ᱠᱮᱫᱼᱟ ᱛᱟᱵᱚᱱ, ᱠᱚᱢᱮᱱᱴ ᱠᱟᱛᱮ ᱞᱟᱹᱭ ᱯᱮ᱾ ᱟᱨ ᱠᱩᱥᱤᱭᱟᱜ ᱠᱟᱱ ᱠᱷᱟᱱ ᱯᱮ ᱞᱟᱭᱤᱠ ᱧᱚᱜ ᱠᱟᱜ ᱯᱮ ᱛᱟᱵᱚᱱ᱾ ᱟᱨ ᱚᱠᱚᱭ ᱠᱚ ᱡᱩᱫᱤ ᱪᱮᱱᱮᱞ ᱨᱮᱯᱮ ᱱᱟᱣᱟ ᱜᱮᱭᱟ, ᱮᱱᱠᱷᱟᱱ ᱥᱟᱵᱥᱠᱨᱟᱭᱤᱵ ᱧᱚᱜ ᱠᱟᱜ ᱯᱮ᱾ ᱛᱚ ᱱᱚᱰᱮ ᱜᱮ ᱱᱟᱦᱟᱜ ᱵᱚᱱ ᱢᱩᱪᱟᱹᱫ ᱠᱟᱜ ᱠᱟᱱᱟ, ᱟᱨ ᱢᱩᱪᱟᱹᱫ ᱨᱮ ᱤᱧ ᱯᱟᱦᱴᱟ ᱥᱮᱱ ᱠᱷᱚᱱᱟᱜ ᱡᱚᱛᱚ ᱠᱚᱜᱮ ᱡᱚᱦᱟᱨ ᱜᱮ᱾